ᱵᱟᱭ ᱦᱤᱥᱠᱟᱹ, ᱦᱳᱭ, ᱦᱚᱸᱜᱼᱚ ᱱᱟ ᱦᱤᱥᱠᱟᱹ ᱜᱮ᱾ ᱮᱴᱟᱜ ᱦᱚᱲᱟᱜ ᱧᱮᱞᱛᱮ ᱡᱮ ᱡᱟᱹᱱᱤᱡ ᱮ ᱢᱮᱱ ᱠᱮᱭᱟ ᱡᱮ ᱦᱟᱹᱱᱠᱤᱱ ᱫᱚ, ᱦᱟᱹᱱᱤ ᱫᱚ ᱢᱚᱡᱽ, ᱦᱟᱹᱱᱤ ᱫᱚ ᱱᱚᱣᱟᱭ ᱵᱟᱸᱫᱮ ᱞᱮᱠᱷᱟᱱ ᱢᱚᱡᱽ ᱮ ᱧᱮᱞᱚᱜ ᱠᱟᱱᱟ, ᱟᱢ ᱦᱚᱸ ᱱᱟ ᱵᱟᱸᱫᱮᱜ ᱢᱮ ᱱᱚᱝᱠᱟ᱾ ᱦᱮᱸ, ᱚᱱᱮ ᱚᱱᱠᱟ᱾ ᱟᱨᱮ, ᱟᱢ ᱨᱤᱱᱤᱡ ᱫᱚᱭ ᱡᱩᱫᱟᱹ ᱧᱚᱜ ᱜᱮ ᱵᱟᱸᱫᱮᱜᱼᱟ, ᱡᱩᱫᱟᱹ ᱧᱚᱜ ᱜᱮ ᱧᱮᱞᱚᱜᱼᱟ, ᱡᱚᱛᱚ ᱨᱮᱜᱮ ᱢᱚᱡᱽ᱾ ᱦᱳᱭ, ᱦᱚᱸᱜᱼᱚ ᱚᱱᱠᱟ ᱮᱱᱵᱷᱤ᱾ ᱛᱚᱵᱮ ᱟᱵᱚᱣᱟᱜ ᱠᱷᱨᱤᱥᱴᱟᱱ ᱫᱩᱞᱟᱹᱲ ᱫᱩᱯᱞᱟᱹᱲ ᱨᱮᱫᱚ ᱪᱮᱫ ᱞᱮᱠᱟ ᱵᱚᱱ ᱢᱮᱱ ᱠᱮᱫᱟ ᱡᱮ ᱟᱵᱚ ᱵᱚᱭᱦᱟ ᱵᱚᱭᱦᱟ ᱫᱩᱞᱟᱹᱲ ᱨᱮ ᱪᱮᱫ ᱞᱮᱠᱟ ᱦᱩᱭᱩᱜ ᱡᱟᱹᱨᱩᱲᱟ, ᱦᱮᱸ ᱥᱮ ᱵᱟᱝ? ᱵᱚᱭᱦᱟ ᱵᱚᱭᱦᱟ ᱫᱩᱞᱟᱹᱲ, ᱟᱵᱚ ᱢᱟᱹᱱᱰᱤᱨ ᱵᱷᱤᱛᱨᱤ ᱨᱮ ᱪᱮᱫ ᱞᱮᱠᱟ ᱫᱩᱞᱟᱹᱲᱚᱜ ᱦᱩᱭᱩᱜ ᱡᱟᱹᱨᱩᱲᱟ, ᱦᱚᱸᱜᱼᱚᱭ ᱚᱱᱟ ᱫᱚ ᱪᱮᱫ? ᱯᱮᱥᱮᱱᱴ ᱦᱩᱭᱩᱜ ᱡᱟᱹᱨᱩᱲᱟ, ᱵᱟᱝ? ᱥᱚᱵᱚᱨᱮᱭᱟ, ᱵᱟᱭ ᱦᱤᱥᱠᱟᱹᱜᱼᱟ, ᱵᱟᱭ ᱟᱫᱚᱜᱼᱟ, ᱵᱟᱭ ᱯᱷᱩᱞᱟᱹᱜᱼᱟ᱾ ᱦᱳᱭ, ᱵᱟᱭ ᱯᱷᱩᱞᱟᱹᱜᱼᱟ ᱢᱟᱱᱮ ᱫᱚ ᱮᱠᱮᱵᱟᱨᱮ, ᱦᱳᱭ, ᱢᱟᱱᱮ ᱪᱮᱫ, ᱳᱭ ᱤᱧ ᱫᱚ ᱱᱚᱝᱠᱟ ᱱᱚᱝᱠᱟᱧ ᱫᱩᱞᱟᱹᱲᱮᱫ ᱠᱚᱣᱟ, ᱦᱟᱱᱠᱟ ᱱᱟᱝᱠᱟ, ᱤᱧ ᱜᱮᱢᱟ ᱥᱚᱵ ᱥᱮᱫ ᱤᱧ ᱫᱩᱞᱟᱹᱲᱮᱫ ᱠᱚ, ᱦᱟᱱᱠᱟ ᱱᱟᱝᱠᱟ ᱡᱮᱱᱮᱵᱟ, ᱦᱳᱭ, ᱵᱟᱭ ᱯᱷᱩᱞᱟᱹᱜᱼᱟ᱾ ᱟᱨ ᱱᱮᱠᱥᱴ ᱵᱚᱱ ᱧᱮᱞ ᱠᱮᱭᱟ, ᱟᱵᱚ ᱠᱷᱨᱤᱥᱴᱟᱱ ᱡᱤᱭᱚᱱ ᱨᱮ ᱟᱵᱚ ᱡᱩᱫᱤ ᱟᱵᱚ ᱵᱚᱭᱦᱟ ᱵᱚᱭᱦᱟ ᱵᱚᱱ ᱫᱩᱞᱟᱹᱲᱚᱜ ᱠᱟᱱ ᱜᱮᱭᱟ ᱥᱮ ᱵᱟᱝ? ᱟᱵᱚ ᱜᱤᱨᱡᱟᱹ ᱨᱮ ᱥᱮ ᱠᱷᱟᱹᱞᱤ ᱜᱤᱨᱡᱟᱹ ᱵᱚᱱ ᱪᱟᱞᱟᱜ ᱠᱟᱱᱟ, ᱦᱤᱡᱩᱜ ᱠᱟᱱᱟ ᱵᱚᱱ, ᱵᱟᱝ? ᱜᱤᱨᱡᱟᱹ ᱨᱮᱱᱟᱜ ᱚᱨᱛᱷᱚ ᱜᱮ ᱪᱮᱫ ᱛᱟᱦᱮᱸ ᱠᱟᱱᱟ? ᱜᱤᱨᱡᱟᱹ ᱨᱮᱱᱟᱜ ᱚᱨᱛᱷᱚ ᱜᱮ ᱪᱮᱫ ᱛᱟᱦᱮᱸ ᱠᱟᱱᱟ? ᱤᱥᱥᱚᱨ ᱵᱟᱵᱟ ᱟᱨ ᱟᱡ ᱨᱮᱱ ᱢᱟᱱᱰᱤᱨ ᱠᱚ ᱛᱟᱞᱟᱨᱮ ᱪᱤᱞᱤ? ᱢᱟᱱᱰᱤᱨ ᱠᱚ ᱥᱟᱶ ᱪᱤᱠᱟ? ᱫᱩᱞᱟᱹᱲ, ᱦᱮᱸ ᱥᱮ ᱵᱟᱝ? ᱚᱱᱟ ᱜᱮ ᱛᱷᱚᱨ ᱤᱥᱥᱚᱨ ᱵᱟᱵᱟᱣᱟᱜ ᱢᱩᱞ ᱩᱫᱽᱫᱮᱥᱥᱚ ᱫᱚ ᱱᱚᱣᱟ ᱜᱮ, ᱡᱮ ᱤᱥᱥᱚᱨ ᱟᱨ ᱟᱵᱚ ᱢᱟᱱᱰᱤᱨ ᱠᱚ ᱥᱟᱶ, ᱢᱟᱱᱰᱤᱨ ᱢᱟᱱᱮ ᱫᱚ ᱪᱮᱫ? ᱟᱵᱚ ᱢᱟᱱᱣᱟ ᱠᱚ ᱥᱟᱶ ᱫᱩᱞᱟᱹᱲ, ᱦᱮᱸ ᱥᱮ ᱵᱟᱝ? ᱟᱵᱚ ᱛᱮᱦᱮᱧᱟᱜ ᱜᱤᱨᱡᱟᱹ ᱨᱮᱵᱚᱱ ᱧᱮᱞ ᱞᱮᱠᱷᱟᱡ, ᱛᱮᱦᱮᱧᱟᱜ ᱜᱤᱨᱡᱟᱹ ᱚᱲᱟᱜ ᱨᱮ ᱪᱟᱞᱟᱜ ᱠᱟᱱᱟ ᱵᱚᱱ, ᱜᱤᱨᱡᱟᱹ ᱚᱲᱟᱜ ᱟᱸᱡᱚᱢ ᱠᱮᱫᱟ ᱵᱚᱱ, ᱦᱮᱡ ᱱᱟᱵᱚᱱ, ᱦᱮᱸ ᱥᱮ ᱵᱟᱝ? ᱦᱟᱹᱱᱤ ᱱᱟᱹᱭ ᱥᱟᱶ ᱠᱩᱞᱤ ᱵᱟᱲᱟ ᱵᱟᱹᱱᱩᱜᱼᱟ᱾ ᱟᱛᱳ ᱴᱚᱞᱟ ᱯᱟᱲᱟ ᱠᱚᱨᱮ ᱢᱟ ᱢᱚᱡᱽ ᱜᱮ, ᱚᱱᱟᱛᱮᱧ ᱢᱮᱱᱟ ᱡᱮ ᱡᱟᱦᱟᱸ ᱛᱤᱱᱟᱹᱜ ᱜᱤᱨᱡᱟᱹ ᱚᱲᱟᱜ ᱠᱟᱹᱴᱤᱡ, ᱢᱟᱱᱮ ᱠᱟᱹᱴᱤᱡ ᱢᱟᱱᱮ ᱫᱚ ᱪᱮᱫ, ᱨᱟᱹᱯᱩᱫ, ᱚᱱᱟᱜᱮ ᱢᱚᱡᱽ᱾ ᱢᱟᱱᱮ ᱱᱚᱣᱟ ᱫᱚ ᱵᱟᱹᱧ ᱢᱮᱱᱟ ᱡᱮ ᱨᱟᱯᱟᱜ ᱨᱟᱹᱯᱩᱫ ᱫᱚᱦᱚᱭ ᱡᱟᱹᱨᱩᱲᱟ, ᱚᱱᱟ ᱫᱚ ᱵᱟᱹᱧ ᱢᱮᱱᱫᱟ᱾ ᱢᱟᱱᱮ ᱫᱚ ᱡᱟᱦᱟᱸ ᱛᱤᱱᱟᱹᱜ ᱜᱤᱨᱡᱟᱹ ᱚᱲᱟᱜ ᱠᱟᱹᱴᱤᱡ, ᱤᱱᱟᱹᱜ ᱜᱮ ᱟᱹᱰᱤ ᱢᱚᱡᱽ᱾ ᱞᱟᱹᱴᱩ ᱞᱟᱹᱴᱩ ᱜᱤᱨᱡᱟᱹ ᱚᱲᱟᱜ ᱨᱮ ᱛᱮᱦᱮᱧ ᱤᱧ ᱧᱮᱞ ᱠᱟᱫᱟ, ᱴᱟᱣᱩᱱ ᱥᱚᱦᱚᱨ ᱠᱚᱨᱮ ᱧᱮᱞ ᱯᱮ ᱪᱮᱫ, ᱢᱤᱫᱴᱮᱡ ᱜᱷᱟᱨᱚᱸᱡᱽ ᱨᱮᱱ ᱪᱮᱫ ᱪᱟᱞᱟᱣᱱᱟᱭ, ᱦᱮᱸ, ᱪᱮᱫᱟᱜ ᱪᱚᱝ ᱟᱴᱷᱣᱟᱨ ᱫᱤᱱ ᱢᱚᱛᱚ ᱜᱮ ᱛᱷᱚᱨ ᱥᱚᱢᱚᱭ ᱩᱱᱠᱩ ᱴᱷᱮᱡ ᱢᱟ, ᱪᱟᱞᱟᱣᱱᱟᱭ ᱜᱤᱨᱡᱟᱹ ᱚᱲᱟᱜ ᱛᱮ, ᱜᱟᱹᱰᱤ ᱨᱮ ᱫᱮᱡ ᱠᱟᱛᱮ ᱵᱩᱝ ᱢᱚᱡᱽ ᱢᱚᱡᱽ ᱵᱟᱸᱫᱮ ᱠᱟᱛᱮ ᱪᱟᱞᱟᱣᱱᱟ, ᱜᱤᱨᱡᱟᱹ ᱚᱲᱟᱜ ᱨᱮᱭ ᱫᱩᱲᱩᱵ ᱱᱟ᱾ ᱚᱱᱮ ᱮᱱᱟᱱ ᱢᱮᱱ ᱠᱮᱫ ᱞᱮᱠᱟ, ᱦᱟᱹᱱᱤ ᱱᱟᱹᱭ ᱥᱟᱶ ᱦᱚᱸᱭ, ᱦᱟᱹᱱᱤ ᱱᱟᱹᱭ ᱛᱟᱞᱟ ᱨᱮᱦᱚᱸ ᱵᱟᱝ ᱫᱚᱭ ᱫᱩᱲᱩᱵᱚᱜ, ᱵᱟᱝ ᱫᱚ ᱵᱟᱝ, ᱟᱠᱚ ᱟᱠᱚ ᱜᱮᱠᱚ ᱫᱩᱲᱩᱵ ᱮᱱ ᱜᱮ, ᱯᱩᱱ ᱦᱚᱲ ᱜᱮ ᱠᱷᱟᱡ ᱢᱤᱫᱴᱮᱡ ᱵᱮᱧᱪ ᱨᱮᱠᱚ ᱫᱩᱲᱩᱵ ᱯᱮᱨᱮᱡ ᱮᱱ ᱜᱮ᱾ ᱮᱴᱟᱜ ᱠᱚ ᱥᱟᱶ ᱢᱟ ᱜᱟᱞᱢᱟᱨᱟᱣ ᱵᱟᱹᱱᱩᱜᱼᱟ᱾ ᱟᱨ ᱥᱮᱨᱮᱧ ᱯᱩᱛᱷᱤ ᱠᱚ, ᱦᱮᱸ, ᱦᱟᱱᱮ ᱜᱟᱞᱢᱟᱨᱟᱣ ᱦᱩᱭᱱᱟ, ᱜᱤᱨᱡᱟᱹ ᱪᱷᱩᱴᱤᱭᱮᱱᱟ, ᱴᱚᱝ ᱩᱰᱩᱠ ᱱᱟᱭ, ᱜᱟᱹᱰᱤ ᱨᱮ ᱫᱮᱡ, ᱚᱲᱟᱜ ᱛᱮ ᱯᱷᱚᱡᱽ᱾ ᱵᱟᱯ ᱨᱮ᱾ ᱟᱫᱚ ᱜᱤᱨᱡᱟᱹ ᱨᱮᱱᱟᱜ ᱚᱨᱛᱷᱚ ᱫᱚ ᱦᱩᱭ ᱞᱮᱱᱟ ᱥᱮ ᱵᱟᱝ? ᱜᱤᱨᱡᱟᱹ ᱨᱮᱱᱟᱜ ᱚᱨᱛᱷᱚ ᱫᱚ ᱪᱮᱫ ᱠᱟᱱᱟ? ᱡᱮ ᱟᱢ ᱟᱰᱮ ᱯᱟᱥᱮ ᱨᱮᱱ, ᱟᱢ ᱨᱮᱱ ᱵᱚᱭᱦᱟ ᱵᱟᱝ ᱫᱚ ᱢᱚᱡᱽ ᱜᱮ ᱢᱮᱱᱟᱭ ᱵᱟᱝ ᱫᱚ ᱵᱟᱹᱱᱩᱭ, ᱚᱱᱟ ᱠᱷᱚᱵᱚᱨ᱾ ᱦᱮᱸ, ᱟᱴᱷᱣᱟᱨ ᱫᱤᱱ ᱫᱚ ᱚᱱᱟᱛᱮ ᱟᱵᱚ ᱫᱚ ᱛᱷᱚᱲᱟ ᱜᱟᱱ, ᱚᱱᱟ ᱨᱚᱵᱤᱵᱟᱨ ᱫᱤᱱ ᱫᱚ ᱛᱷᱚᱲᱟ ᱜᱟᱱ ᱫᱤᱱ ᱵᱚᱱ ᱫᱚᱦᱚᱭᱟ ᱟᱵᱚ ᱵᱤᱥᱣᱟᱹᱥᱤ ᱠᱚ ᱞᱟᱹᱜᱤᱫ᱾ ᱛᱚᱵᱮ ᱥᱮ ᱟᱵᱚ ᱫᱚ ᱫᱩᱞᱟᱹᱲ ᱫᱚᱵᱚᱱ ᱯᱨᱮᱠᱴᱤᱥ ᱫᱟᱲᱮᱭᱟᱜᱼᱟ᱾ ᱪᱮᱫ ᱞᱮᱠᱟ ᱮᱱᱟᱱ ᱟᱹᱰᱤ ᱢᱚᱡᱽ ᱮ ᱞᱟᱹᱭᱟᱫ ᱵᱚᱱᱟ ᱡᱮ ᱠᱷᱟᱹᱞᱤ ᱟᱵᱚ ᱪᱮᱫ ᱠᱟᱛᱮ ᱫᱚ ᱵᱟᱝ ᱦᱩᱭᱩᱜᱼᱟ᱾ ᱪᱮᱫ ᱪᱤᱠᱟᱹᱭ ᱦᱩᱭᱩᱜᱼᱟ? ᱪᱤᱠᱟᱹᱭ ᱦᱩᱭᱩᱜᱼᱟ? ᱯᱨᱮᱠᱴᱤᱥ᱾ ᱯᱨᱮᱠᱴᱤᱥ ᱢᱟᱱᱮ ᱫᱚ ᱪᱮᱫ ᱵᱚᱱ ᱢᱮᱱ ᱠᱮᱭᱟ ᱦᱚᱲ ᱛᱮᱫᱚ? ᱵᱩᱡᱷᱟᱹᱣᱮᱫ ᱠᱟᱱ ᱜᱮᱭᱟ ᱯᱮ ᱵᱟᱝ? ᱯᱨᱮᱠᱴᱤᱥ ᱢᱟᱱᱮ ᱠᱷᱟᱹᱞᱤ ᱵᱚᱞ ᱠᱷᱮᱞᱟ ᱟᱹᱰᱤ ᱢᱚᱱ ᱢᱮᱱᱟᱜ ᱛᱤᱧᱟᱹ, ᱚᱱᱟ ᱢᱮᱱ ᱠᱟᱛᱮ ᱵᱟᱝ ᱦᱩᱭᱩᱜᱼᱟ᱾ ᱯᱨᱮᱠᱴᱤᱥ᱾ ᱫᱩᱞᱟᱹᱲ, ᱦᱮᱸ, ᱫᱩᱞᱟᱹᱲ ᱥᱟᱱᱟᱭᱤᱫᱤᱧ ᱠᱟᱱᱟ, ᱤᱧ ᱨᱮᱱ ᱢᱟᱱᱮ ᱢᱟᱱᱰᱤ ᱨᱮᱱ ᱦᱚᱲ ᱫᱩᱞᱟᱹᱲ ᱥᱟᱱᱟᱭᱤᱫᱤᱧ ᱠᱟᱱᱟ, ᱚᱱᱠᱟ ᱢᱮᱱ ᱠᱟᱛᱮ ᱵᱟᱝ ᱦᱩᱭᱩᱜᱼᱟ᱾ ᱪᱮᱫ ᱞᱮᱠᱟᱛᱮᱢ ᱫᱩᱞᱟᱹᱲᱮᱭᱟ? ᱳᱭ, ᱟᱢ ᱡᱟᱦᱟᱱᱟᱜ, ᱪᱮᱫ ᱞᱮᱠᱟ ᱢᱮᱱᱟᱢᱟ? ᱵᱮᱥ ᱵᱟᱲᱟ ᱜᱮᱭᱟᱢ, ᱵᱟᱢ ᱵᱮᱥᱟ? ᱨᱩᱣᱟᱹᱜ ᱠᱟᱱᱟᱢ, ᱪᱮᱫ ᱞᱮᱠᱟᱢ ᱨᱩᱣᱟᱹᱜ ᱠᱟᱱᱟ? ᱤᱧ ᱫᱚ, ᱤᱧ ᱴᱷᱮᱱ ᱢᱟ ᱡᱟᱹᱥᱛᱤ ᱯᱚᱭᱥᱟ ᱢᱟ ᱵᱟᱹᱱᱩᱜ, ᱥᱮ ᱦᱚᱸᱜᱼᱚᱭ ᱛᱷᱚᱲᱟ ᱜᱟᱱᱤᱧ ᱜᱚᱲᱚ ᱫᱟᱲᱮᱭᱟᱢᱟ, 100 ᱴᱟᱠᱟ, 200 ᱴᱟᱠᱟ ᱜᱟᱹᱰᱤ ᱵᱷᱟᱲᱟ ᱠᱚ ᱦᱩᱭᱩᱜ ᱛᱟᱢᱟ, ᱦᱮᱸ ᱥᱮ ᱵᱟᱝ? ᱚᱱᱮ ᱚᱱᱟ ᱠᱚ ᱛᱮᱜᱮ ᱟᱵᱚ ᱫᱚ ᱯᱨᱮᱠᱴᱤᱥ ᱦᱩᱭᱩᱜ ᱛᱟᱵᱚᱱᱟ᱾ ᱦᱚᱸᱜᱼᱚ ᱚᱱᱟ ᱯᱨᱮᱠᱴᱤᱥ ᱟᱵᱚᱣᱟᱜ ᱫᱚ ᱪᱤᱠᱟᱣ ᱠᱟᱱᱟ? ᱠᱚᱢ ᱟᱠᱟᱱᱟ᱾ ᱦᱳᱭ, ᱢᱟᱱᱰᱤ ᱨᱮ ᱛᱮᱦᱮᱧ ᱧᱮᱞ ᱯᱮ, ᱪᱤᱠᱟᱛᱮ ᱱᱚᱣᱟ ᱫᱩᱞᱟᱹᱲ, ᱦᱚᱸᱜᱼᱚ ᱱᱟ ᱫᱩᱞᱟᱹᱲ ᱨᱮᱱᱟᱜ ᱚᱨᱛᱷᱚ ᱫᱚ ᱪᱤᱠᱟ ᱪᱟᱵᱟᱣ ᱠᱟᱱᱟ? ᱦᱚᱸᱜᱼᱚᱭ ᱧᱮᱞ ᱯᱮ ᱱᱚᱰᱮ, ᱟᱭ, ᱦᱚᱲ ᱛᱮᱫᱚ ᱪᱮᱫ ᱢᱮᱱ, ᱦᱚᱲ ᱛᱮᱫᱚ ᱚᱠᱟᱴᱟᱜ ᱠᱟᱱᱟ? ᱟᱡ ᱞᱟᱹᱜᱤᱫ ᱫᱚ ᱵᱟᱭ ᱠᱷᱚᱡᱚᱜᱼᱟ ᱡᱮ ᱤᱧ ᱜᱤᱧ ᱨᱩᱣᱟᱹ ᱞᱮᱱ ᱠᱷᱟᱡ ᱦᱚᱲ ᱫᱚᱠᱚ ᱦᱤᱡᱩᱜ ᱢᱟ, ᱢᱟᱱᱰᱤ ᱨᱮᱱ ᱫᱚᱠᱚ ᱦᱤᱡᱩᱜ ᱢᱟ, ᱟᱨ ᱡᱮᱢᱚᱱ ᱠᱚ ᱠᱚᱭ ᱡᱚᱝ ᱟᱹᱧ, ᱚᱱᱮ ᱚᱱᱠᱟ ᱢᱚᱛᱚᱡ ᱫᱚ ᱵᱟᱝ᱾ ᱚᱠᱚᱭ ᱦᱚᱲ ᱠᱚ ᱵᱟᱹᱲᱤᱡ, ᱢᱟᱱᱮ, ᱨᱩᱣᱟᱹᱜ ᱠᱟᱱᱟ ᱥᱮ ᱪᱮᱫ, ᱤᱧ ᱦᱚᱸ ᱩᱱᱠᱩ ᱪᱟᱞᱟᱣ ᱠᱟᱛᱮ ᱫᱮᱞᱟ, ᱤᱧ ᱦᱚᱸ ᱮᱴᱟᱜ ᱠᱚ ᱦᱚᱲᱤᱧ ᱥᱚᱸᱜᱮ ᱠᱚᱣᱟ ᱟᱨ ᱪᱟᱞᱟᱣ ᱠᱟᱛᱮ ᱩᱱᱤ ᱵᱚᱱ ᱠᱚᱭ ᱡᱚᱝ ᱟᱭᱟ᱾ ᱚᱱᱮ ᱚᱱᱠᱟ ᱥᱮᱞᱯᱷ ᱥᱤᱠᱤᱝ, ᱤᱝᱞᱤᱥ ᱛᱮᱫᱚ ᱠᱚ ᱢᱮᱱ ᱠᱟᱫᱟ not self seeking, ᱢᱟᱱᱮ ᱪᱮᱫ, ᱟᱭᱟᱜ ᱯᱷᱟᱭᱫᱟ ᱞᱟᱹᱜᱤᱫ ᱜᱮ ᱵᱟᱭ ᱦᱩᱫᱤᱥᱚᱜᱼᱟ᱾ ᱫᱩᱞᱟᱹᱲ ᱫᱚ ᱱᱚᱣᱟ ᱠᱟᱱᱟ, ᱦᱮᱸ, ᱦᱳᱭ, ᱚᱱᱮ ᱚᱱᱠᱟ ᱫᱩᱞᱟᱹᱲ ᱫᱚ ᱱᱚᱣᱟ ᱠᱟᱱᱟ᱾ ᱤᱥᱚᱨᱟᱜ ᱫᱩᱞᱟᱹᱲ ᱱᱚᱣᱟ ᱨᱮᱜᱮ ᱵᱚᱱ ᱧᱮᱞᱟ᱾ ᱤᱥᱚᱨ ᱫᱚ ᱚᱱᱟᱭ ᱠᱷᱚᱡᱚᱜ ᱠᱟᱱ ᱛᱟᱦᱮᱸᱜᱼᱟ ᱥᱮ ᱪᱮᱫ? ᱥᱮᱞᱯᱷ ᱥᱤᱠᱤᱝ ᱵᱟᱝ, ᱤᱥᱚᱨ ᱫᱚ ᱮᱠᱮᱵᱟᱨᱮ ᱯᱷᱨᱤᱞᱤ ᱮᱢ ᱱᱟ, ᱵᱟᱝ? ᱟᱪᱪᱷᱟ, ᱟᱨᱦᱚᱸ ᱪᱮᱫ? ᱫᱩᱞᱟᱹᱲ ᱫᱚ ᱦᱟᱢᱮᱥᱟ ᱪᱮᱫ? ᱵᱤᱥᱣᱟᱹᱥ ᱟᱨ ᱵᱟᱧᱪᱟᱣ ᱫᱚᱦᱚᱭᱮ ᱜᱚᱴᱟᱭᱟ᱾ ᱟᱨᱦᱚᱸ ᱪᱮᱫ ᱮ ᱪᱤᱠᱟᱹᱭᱟ? ᱩᱱᱤ ᱫᱚ ᱡᱟᱣᱜᱮ, ᱚᱱᱟ ᱞᱟᱥᱴ ᱨᱮ ᱪᱮᱫ? ᱥᱩᱢᱨᱟᱹᱣᱟ᱾ ᱥᱟᱱᱟᱢᱟᱜ ᱜᱮ ᱟᱥᱚᱜᱼᱟ, ᱦᱳᱭ, ᱟᱥᱚᱜᱼᱟ, ᱦᱳᱭ, ᱟᱥᱚᱜᱼᱟᱭ᱾ ᱫᱩᱞᱟᱹᱲ ᱫᱚᱭ ᱟᱥᱚᱜᱼᱟ, ᱵᱟᱭ ᱫᱤᱜᱽᱫᱷᱟᱹᱜᱼᱟ᱾ ᱫᱩᱞᱟᱹᱲ ᱨᱮᱫᱚ ᱫᱤᱜᱽᱫᱷᱟᱹ ᱫᱚ ᱵᱟᱹᱱᱩᱜᱼᱟ᱾ ᱦᱳᱭ, ᱫᱩᱞᱟᱹᱲ ᱨᱮ ᱫᱤᱜᱽᱫᱷᱟᱹ ᱫᱚ ᱵᱟᱹᱱᱩᱜᱼᱟ᱾ ᱮᱱᱟᱱ ᱪᱮᱫ ᱞᱮᱠᱟ ᱢᱟᱦᱟᱥᱚᱭᱮ ᱞᱟᱹᱭ ᱠᱮᱫᱟ ᱡᱮ ᱟᱢ ᱤᱥᱚᱨ ᱵᱟᱵᱟ ᱴᱷᱮᱱ ᱠᱚᱭ ᱡᱚᱝ ᱞᱮᱱᱠᱷᱟᱡ ᱫᱚ ᱪᱮᱫᱟᱜ ᱟᱵᱚ ᱫᱚ ᱩᱛᱛᱚᱨ ᱵᱟᱵᱚᱱ ᱧᱟᱢ ᱮᱫᱟ, ᱵᱟᱝ? ᱪᱮᱫᱟᱜ ᱪᱮ ᱟᱵᱚᱣᱟᱜ ᱡᱟᱹᱱᱤᱡ ᱠᱚᱭ ᱡᱚᱝ ᱨᱮᱱᱟᱜ ᱡᱟᱹᱱᱤᱡ ᱢᱳᱴᱤᱵᱷ ᱦᱚᱸ ᱡᱩᱫᱟᱹ ᱜᱮᱛᱟ ᱵᱚᱱᱟ᱾ ᱪᱮᱫ ᱫᱷᱟᱱᱫᱟ ᱛᱮ ᱵᱟᱝ ᱵᱚᱱ ᱠᱚᱭᱮ ᱠᱟᱱ, ᱵᱟᱝ? ᱪᱮᱫ ᱞᱮᱠᱟ, ᱟᱢ ᱫᱚ ᱥᱟᱵ ᱠᱟᱜ ᱢᱮ, "ᱤᱥᱚᱨ ᱵᱟᱵᱟ, ᱵᱟᱭᱤᱠ ᱤᱢᱟᱹᱧ ᱢᱮ, ᱵᱟᱭᱤᱠ ᱤᱢᱟᱹᱧ ᱢᱮ᱾" ᱮᱢᱟᱢᱟᱭ ᱥᱮ ᱪᱮᱫ ᱵᱟᱭᱤᱠ? ᱵᱟᱭ ᱮᱢᱟᱢᱟ᱾ ᱯᱟᱥᱮ ᱟᱢ ᱫᱚ ᱢᱮᱱᱮᱢ, "ᱵᱟᱭᱤᱠ ᱤᱧ ᱧᱟᱢ ᱞᱮᱠᱷᱟᱱ, ᱮᱴᱟᱜ ᱠᱚ ᱞᱮᱠᱟ ᱦᱟᱱᱮ ᱚᱨᱩᱱᱟᱪᱚᱞᱤᱧ ᱪᱟᱞᱟᱜᱼᱟ, ᱦᱚᱲᱤᱧ ᱧᱮᱞ ᱟᱠᱟᱫ ᱠᱚᱣᱟ ᱢᱩᱨᱩᱠ ᱛᱮ ᱚᱨᱩᱱᱟᱪᱚᱞ ᱪᱟᱞᱟᱜ, ᱟᱯᱮᱞ ᱵᱟᱜᱟᱱ ᱵᱚᱞᱮ᱾" ᱦᱮᱸ, ᱚᱱᱠᱟ ᱫᱚ ᱵᱟᱭ ᱮᱢᱚᱜᱼᱟ᱾ ᱦᱮᱸ, ᱠᱤᱱᱛᱩ ᱡᱩᱫᱤ ᱤᱥᱥᱚᱨ ᱫᱚ ᱟᱢᱟᱜ ᱯᱚᱨᱤᱥᱛᱷᱤᱛᱤᱭ ᱵᱟᱰᱟᱭᱟ, ᱟᱢ ᱡᱩᱫᱤ ᱠᱚᱞᱮᱡᱽ ᱪᱟᱞᱟᱜ ᱠᱚᱥᱴᱚᱢ ᱟᱹᱭᱠᱟᱹᱣᱮᱫ ᱠᱟᱱ ᱠᱷᱟᱡ ᱫᱚ, ᱚᱱᱟ ᱞᱟᱦᱟᱨᱮ ᱟᱢᱮ ᱵᱮᱱᱟᱣ ᱞᱟᱦᱟ ᱢᱮᱭᱟ᱾ ᱦᱳᱭ, ᱟᱢ ᱥᱟᱭᱠᱮᱞ ᱛᱮ ᱛᱤᱱᱟᱹᱜ ᱠᱚᱥᱴᱚ ᱠᱟᱛᱮᱢ ᱪᱟᱞᱟᱣ ᱫᱟᱲᱮᱭᱟᱜ ᱠᱟᱱᱟ, ᱵᱟᱝ? ᱟᱢᱟᱜ ᱠᱚᱥᱴᱚᱭ ᱧᱮᱞ ᱛᱟᱢᱟ᱾ ᱟᱢᱟᱜ ᱥᱟᱭᱠᱮᱞ ᱛᱮ ᱡᱩᱫᱤ ᱟᱢ ᱠᱚᱥᱴᱚ ᱠᱟᱛᱮᱢ ᱪᱟᱞᱟᱣ ᱫᱟᱲᱮᱭᱟᱜ ᱠᱟᱱ ᱠᱷᱟᱡ, ᱛᱚᱵᱮ ᱢᱮᱱ ᱠᱮᱭᱟ, "ᱦᱮᱸ, ᱱᱩᱭ ᱫᱚ ᱥᱟᱹᱨᱤ ᱜᱮ ᱠᱚᱥᱴᱚᱭᱮᱫᱟ, ᱦᱮᱸ, ᱱᱩᱭᱟᱜ ᱠᱚᱥᱴᱚ ᱫᱚ ᱥᱟᱹᱨᱤᱭᱟᱜ ᱠᱟᱱ ᱛᱟᱭ ᱜᱮᱭᱟ, ᱛᱚᱵᱮ ᱱᱩᱭ ᱫᱚ ᱵᱟᱭᱤᱠ ᱧᱟᱢ ᱨᱮᱱᱟᱜ ᱞᱟᱹᱠᱛᱤ ᱠᱟᱱ ᱛᱟᱭᱟ, ᱛᱚᱵᱮ ᱥᱮ ᱚᱱᱟ ᱫᱚᱢ ᱧᱟᱢᱟ᱾" ᱦᱳᱭ, ᱟᱪᱪᱷᱟ᱾